ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱚᱲ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱥᱟᱱᱟᱢ ᱠᱚᱜᱮᱧ ᱥᱟᱨᱦᱟᱣ ᱯᱮ ᱛᱟᱵᱚᱱᱟ, ᱡᱟᱦᱟᱸ ᱫᱚ ᱴᱷᱚᱯᱚᱝ ᱴᱩᱰᱩ ᱵᱤᱠᱨᱚᱢ ᱢᱟᱨᱰᱤ ᱥᱟᱨ ᱛᱤᱠᱤᱱᱟᱜ ᱫᱩᱠ ᱮᱴᱠᱮᱴᱚᱬᱮ ᱨᱮ ᱜᱚᱲᱚ ᱥᱚᱯᱚᱦᱚᱫ ᱡᱟᱦᱟᱸ ᱛᱤᱱᱟᱹᱜ ᱯᱮ ᱮᱢ ᱟᱠᱟᱫ, ᱥᱟᱱᱟᱢ ᱠᱚᱜᱮᱧ ᱥᱟᱨᱦᱟᱣ ᱯᱮ ᱛᱟᱵᱚᱱᱟ᱾ ᱚᱱᱟ ᱥᱟᱶᱛᱮ ᱴᱷᱚᱯᱚᱝ ᱴᱩᱰᱩ ᱵᱤᱠᱨᱚᱢ ᱢᱟᱨᱰᱤ ᱥᱟᱨ ᱛᱤᱠᱤᱱ ᱤᱫᱤ ᱠᱟᱛᱮ ᱡᱟᱦᱟᱸ ᱜᱚᱲᱚ ᱥᱚᱯᱚᱦᱚᱫ ᱧᱩᱛᱩᱢ ᱛᱮ ᱱᱮᱦᱚᱨ ᱡᱚᱦᱟᱨ ᱵᱷᱤᱰᱤᱭᱳ ᱵᱚ ᱯᱟᱥᱱᱟᱣ ᱟᱠᱟᱫ, ᱡᱷᱟᱨᱟᱣ ᱟᱠᱟᱫ, ᱥᱟᱱᱟᱢ ᱤᱧ ᱨᱤᱱ ᱜᱚᱢᱠᱮ ᱠᱚ, ᱜᱟᱛᱮ ᱠᱚ, ᱵᱚᱭᱦᱟ ᱢᱤᱥᱤ, ᱤᱭᱩᱴᱩᱵᱟᱨ ᱠᱚ, ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣᱟ, ᱡᱟᱦᱟᱸ ᱫᱚ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱞᱮᱛᱟᱲ ᱥᱟᱨᱟᱜᱷᱟᱱᱮ ᱛᱟᱦᱮᱸ ᱠᱟᱱ ᱛᱟᱵᱚᱱᱟ᱾ ᱚᱱᱟ ᱞᱟᱹᱜᱤᱫ ᱤᱧ ᱥᱮᱫ ᱠᱷᱚᱱ ᱟᱹᱰᱤ ᱨᱟᱹᱥᱠᱟᱹ ᱠᱩᱥᱤ ᱥᱟᱛᱞᱟᱜ ᱛᱮ ᱟᱹᱰᱤ ᱫᱷᱟᱣ ᱛᱤᱧ ᱥᱟᱨᱦᱟᱣᱮᱫ ᱯᱮ ᱛᱟᱵᱚᱱᱟ, ᱡᱟᱦᱟᱸ ᱛᱤᱱᱟᱹᱜ ᱜᱚᱲᱚ ᱥᱚᱯᱚᱦᱚᱫ ᱯᱮ ᱮᱢ ᱞᱮᱫ ᱟᱨ ᱜᱚᱲᱚ ᱥᱚᱯᱚᱦᱚᱫ ᱠᱷᱚᱡᱽ ᱧᱩᱛᱩᱢ ᱛᱮ ᱡᱟᱦᱟᱸ ᱛᱤᱱᱟᱹᱜ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ ᱵᱷᱤᱰᱤᱭᱳ ᱯᱮ ᱵᱮᱱᱟᱣ ᱞᱮᱫ, ᱟᱯᱮ ᱥᱟᱱᱟᱢ ᱠᱚ ᱟᱹᱰᱤ ᱫᱷᱟᱣ ᱛᱮ ᱥᱟᱨᱦᱟᱣ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱜᱚᱢᱠᱮ ᱠᱚ, ᱜᱟᱛᱮ ᱠᱚ, ᱱᱚᱜᱼᱚᱭ ᱥᱳᱥᱟᱞ ᱢᱤᱰᱤᱭᱟ ᱛᱟᱞᱟ ᱛᱮᱜᱮ ᱠᱷᱚᱵᱚᱨ ᱵᱚ ᱟᱸᱡᱚᱢᱮᱫ ᱟᱨ ᱵᱚ ᱵᱟᱲᱟᱭ ᱡᱚᱝ ᱠᱟᱱ, ᱡᱟᱦᱟᱸ ᱫᱚ ᱟᱵᱚ ᱠᱚᱣᱟᱜ ᱱᱚᱣᱟ ᱜᱚᱲᱚ ᱥᱚᱯᱚᱦᱚᱫ ᱮᱢ ᱠᱩᱨᱩᱢᱩᱴᱩ ᱠᱟᱛᱮ ᱨᱮᱦᱚᱸ ᱚᱱᱟ ᱟᱵᱚᱣᱟᱜ ᱟᱸᱥ ᱩᱭᱦᱟᱹᱨ ᱵᱟᱝ ᱜᱮᱞᱮ ᱵᱤᱞᱤ ᱞᱮᱱᱟ, ᱡᱟᱦᱟᱸ ᱫᱚ ᱟᱵᱚᱣᱟᱜ ᱩᱭᱦᱟᱹᱨ ᱛᱟᱦᱮᱸ ᱠᱟᱱᱟ ᱴᱷᱚᱯᱚᱝ ᱴᱩᱰᱩ ᱥᱟᱨ ᱛᱤᱠᱤᱱ ᱡᱟᱦᱟᱸ ᱛᱤᱱᱟᱹᱜ ᱠᱟᱹᱣᱰᱤ ᱜᱚᱲᱚ ᱥᱚᱯᱚᱦᱚᱫ ᱮᱢ ᱵᱟᱲᱟ ᱠᱟᱛᱮ ᱦᱟᱱᱛᱮ ᱱᱟᱛᱮ ᱠᱷᱚᱱ ᱴᱟᱠᱟ ᱠᱟᱹᱣᱰᱤ ᱢᱤᱫ ᱴᱷᱮᱱ ᱡᱩᱲᱩ ᱯᱩᱸᱡᱤ ᱢᱤᱫ ᱠᱟᱛᱮ ᱟᱹᱠᱤᱱᱟᱜ ᱤᱞᱟᱡᱽ, ᱟᱹᱠᱤᱱᱟᱜ ᱴᱨᱤᱴᱢᱮᱱᱴ ᱱᱟᱯᱟᱭ ᱛᱮ ᱦᱩᱭᱩᱜᱼᱟ ᱢᱮᱱᱛᱮ ᱟᱵᱚᱣᱟᱜ ᱟᱸᱥ ᱩᱭᱦᱟᱹᱨ ᱛᱟᱦᱮᱸ ᱠᱟᱱᱟ᱾ ᱡᱟᱦᱟᱸᱛᱮ ᱡᱟᱦᱟᱸ ᱨᱟᱹᱥᱠᱟᱹ ᱛᱟᱦᱮᱸ ᱠᱟᱱᱟ ᱟᱹᱠᱤᱱ ᱥᱟᱞᱟᱜ ᱛᱮ ᱱᱚᱣᱟ ᱥᱚᱢᱟᱡᱽ ᱨᱮ, ᱱᱚᱣᱟ ᱥᱟᱶᱛᱟ ᱨᱮ, ᱱᱚᱣᱟ ᱫᱤᱥᱚᱢ ᱨᱮ, ᱱᱚᱣᱟ ᱫᱩᱱᱤᱭᱟᱹ ᱨᱮ, ᱥᱴᱮᱡᱽ ᱯᱨᱳᱜᱨᱟᱢ ᱨᱮ ᱟᱨ ᱵᱟᱝᱠᱷᱟᱱ ᱟᱹᱰᱤ ᱟᱭᱢᱟ ᱵᱷᱤᱰᱤᱭᱳ ᱨᱮ, ᱡᱟᱦᱟᱸ ᱤᱫᱤ ᱠᱟᱛᱮ, ᱡᱟᱦᱟᱸ ᱩᱭᱦᱟᱹᱨ ᱛᱮ ᱟᱵᱚ ᱜᱚᱲᱚ ᱥᱚᱯᱚᱦᱚᱫ ᱵᱚ ᱮᱢᱚᱜ ᱠᱟᱱ ᱛᱟᱦᱮᱸᱫ, ᱚᱱᱟ ᱩᱭᱦᱟᱹᱨ, ᱚᱱᱟ ᱫᱩᱞᱟᱹᱲ, ᱚᱱᱟ ᱨᱟᱹᱥᱠᱟᱹ ᱡᱮᱢᱚᱱ ᱡᱤᱣᱤᱫ ᱨᱩᱣᱟᱹᱲ ᱠᱚᱜ ᱢᱟ, ᱵᱟᱧᱪᱟᱣ ᱨᱩᱣᱟᱹᱲ ᱠᱚᱜ ᱢᱟ, ᱚᱱᱟ ᱵᱚ ᱩᱭᱦᱟᱹᱨ ᱞᱮᱜᱼᱟ᱾ ᱢᱮᱱᱠᱷᱟᱱ ᱚᱱᱟ ᱩᱭᱦᱟᱹᱨ ᱟᱵᱚᱣᱟᱜ ᱵᱟᱝ ᱜᱮᱞᱮ ᱵᱤᱞᱤ ᱞᱮᱱᱟ, ᱡᱟᱦᱟᱸᱛᱮ ᱦᱚᱞᱟᱱᱚᱜ ᱜᱮ ᱟᱵᱚ ᱠᱚ ᱛᱟᱞᱟ ᱠᱷᱚᱱ ᱴᱷᱚᱯᱚᱝ ᱥᱟᱨ ᱵᱤᱠᱨᱚᱢ ᱢᱟᱨᱰᱤ ᱥᱟᱨ ᱛᱟᱹᱠᱤᱱ ᱟᱵᱚ ᱠᱚ ᱛᱟᱞᱟ ᱠᱷᱚᱱ ᱟᱹᱰᱤ ᱥᱟᱺᱜᱤᱧ ᱠᱤᱱ ᱪᱟᱞᱟᱣ ᱮᱱᱟ᱾ ᱩᱱᱟᱹᱜ ᱥᱟᱺᱜᱤᱧ ᱠᱤᱱ ᱪᱟᱞᱟᱣ ᱮᱱᱟ, ᱡᱟᱦᱟᱸ ᱫᱚ ᱚᱱᱟ ᱪᱟᱞᱟᱣ ᱠᱷᱚᱱ ᱫᱚᱦᱲᱟ ᱟᱵᱚ ᱠᱚ ᱛᱟᱞᱟᱨᱮ ᱵᱟᱝᱠᱤᱱ ᱦᱮᱡ ᱨᱩᱣᱟᱹᱲᱚᱜᱼᱟ ᱢᱮᱱᱛᱮ ᱟᱵᱚ ᱵᱚ ᱴᱷᱤᱠᱟᱹ ᱡᱚᱝ ᱠᱟᱱᱟ᱾ ᱡᱟᱦᱟᱸ ᱫᱚ ᱟᱵᱚ ᱠᱚ ᱛᱟᱞᱟ ᱠᱷᱚᱱ ᱟᱹᱠᱤᱱ ᱫᱚ ᱵᱚᱸᱜᱟ ᱫᱤᱥᱚᱢ ᱛᱮᱠᱤᱱ ᱪᱟᱞᱟᱣ ᱮᱱᱟ ᱢᱮᱱᱛᱮ ᱥᱳᱥᱟᱞ ᱢᱤᱰᱤᱭᱟ ᱛᱟᱞᱟ ᱛᱮᱜᱮ ᱤᱧ ᱦᱚᱧ ᱵᱟᱲᱟᱭ ᱠᱮᱫ ᱛᱟᱵᱚᱱᱟ ᱟᱨ ᱥᱟᱱᱟᱢ ᱠᱚᱯᱮ ᱵᱟᱲᱟᱭᱮᱫ ᱜᱮ ᱛᱟᱵᱚᱱᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱜᱟᱛᱮ ᱠᱚ, ᱡᱟᱦᱟᱸ ᱛᱤᱱᱟᱹᱜ ᱟᱵᱚᱣᱟᱜ ᱟᱸᱥ ᱩᱭᱦᱟᱹᱨ ᱠᱩᱠᱢᱩ ᱛᱟᱦᱮᱸ ᱠᱟᱱᱟ ᱡᱮ ᱴᱷᱚᱯᱚᱝ ᱥᱟᱨ ᱛᱤᱠᱤᱱ ᱱᱟᱯᱟᱭ ᱛᱮ ᱴᱨᱤᱴᱢᱮᱱᱴ ᱠᱟᱛᱮ, ᱱᱟᱯᱟᱭ ᱛᱮ ᱤᱞᱟᱡᱽ ᱠᱟᱛᱮ ᱟᱵᱚ ᱠᱚ ᱛᱟᱞᱟᱨᱮ ᱚᱱᱟ ᱨᱟᱹᱥᱠᱟᱹ, ᱚᱱᱟ ᱠᱩᱥᱤ ᱠᱤᱱ ᱮᱢᱟ ᱵᱚᱱᱟ ᱢᱮᱱᱛᱮ, ᱢᱮᱱᱠᱷᱟᱱ ᱚᱱᱟ ᱠᱩᱥᱤ, ᱚᱱᱟ ᱨᱟᱹᱥᱠᱟᱹ ᱟᱸᱡᱮᱫ ᱥᱟᱹᱨᱤᱭᱮᱱᱟ᱾ ᱡᱟᱦᱟᱸ ᱫᱚ ᱟᱵᱚ ᱡᱟᱦᱟᱸ ᱛᱤᱱᱟᱹᱜ ᱴᱨᱤᱴᱢᱮᱱᱴ ᱞᱟᱹᱜᱤᱫ, ᱤᱞᱟᱡᱽ ᱞᱟᱹᱜᱤᱫ ᱡᱟᱦᱟᱸ ᱛᱤᱱᱟᱹᱜ ᱠᱟᱹᱣᱰᱤ, ᱴᱟᱠᱟ ᱯᱩᱭᱥᱟᱹ ᱜᱚᱲᱚ ᱥᱚᱯᱚᱦᱚᱫ ᱵᱚ ᱮᱢ ᱞᱮᱜᱼᱟ, ᱚᱱᱟ ᱛᱟᱵᱚᱱ ᱵᱮᱠᱟᱨ ᱟᱨ ᱵᱮᱠᱟᱨ ᱨᱮᱜᱮ ᱪᱟᱞᱟᱣ ᱮᱱᱟ᱾ ᱛᱚᱵᱮ ᱟᱨ ᱪᱮᱫ ᱵᱚ ᱪᱤᱠᱟᱹ ᱫᱟᱲᱮᱭᱟᱜᱼᱟ? ᱟᱫᱚ ᱥᱟᱱᱟᱢ ᱜᱚᱲᱚ ᱥᱚᱯᱚᱦᱚᱫ ᱮᱢᱚᱜ ᱠᱚ, ᱡᱟᱦᱟᱸ ᱛᱤᱱᱟᱹᱜ ᱜᱚᱲᱚ ᱥᱚᱯᱚᱦᱚᱫ ᱵᱚ ᱮᱢ ᱟᱠᱟᱫ ᱟᱯᱮ ᱥᱟᱱᱟᱢ ᱠᱚ, ᱟᱨ ᱡᱟᱦᱟᱸ ᱛᱤᱱᱟᱹᱜ ᱜᱮ ᱴᱷᱚᱯᱚᱝ ᱥᱟᱨ ᱵᱤᱠᱨᱚᱢ ᱢᱟᱨᱰᱤ ᱥᱟᱨ ᱛᱟᱹᱠᱤᱱ ᱧᱩᱛᱩᱢ ᱛᱮ ᱴᱟᱠᱟ ᱯᱩᱭᱥᱟᱹ ᱠᱟᱹᱣᱰᱤ ᱜᱚᱲᱚ ᱥᱚᱯᱚᱦᱚᱫ ᱮᱢᱚᱜ ᱱᱮᱦᱚᱨ ᱧᱩᱛᱩᱢ ᱛᱮ ᱵᱷᱤᱰᱤᱭᱳ ᱵᱚ ᱵᱮᱱᱟᱣ ᱟᱠᱟᱫ, ᱥᱟᱱᱟᱢ ᱠᱚᱜᱮ ᱤᱧᱟᱹᱜ ᱱᱚᱣᱟ ᱪᱮᱱᱮᱞ ᱦᱚᱛᱮ ᱛᱮ ᱤᱧ ᱵᱟᱲᱟᱭ ᱦᱚᱪᱚ ᱯᱮ ᱛᱟᱵᱚᱱᱟ ᱟᱨ ᱤᱧ ᱱᱮᱦᱚᱨ ᱟᱯᱮ ᱛᱟᱵᱚᱱᱟ ᱡᱮ ᱟᱞᱚᱵᱚᱱ ᱩᱭᱦᱟᱹᱨ ᱢᱟ ᱱᱚᱜᱼᱚᱭ ᱡᱮ ᱩᱱᱟᱹᱜ ᱴᱟᱠᱟ ᱯᱩᱭᱥᱟᱹ ᱠᱟᱹᱣᱰᱤ ᱮᱢ ᱵᱟᱲᱟ ᱠᱟᱛᱮ ᱨᱮᱦᱚᱸ ᱢᱤᱫᱴᱟᱝ ᱨᱩᱜᱤ, ᱢᱤᱫᱴᱟᱝ ᱟᱡᱟᱨ ᱵᱮᱢᱟᱨ ᱦᱚᱲ ᱵᱟᱝ ᱵᱚ ᱵᱮᱥ ᱫᱟᱲᱮᱭᱟᱭ ᱠᱟᱱᱟ, ᱵᱟᱝ ᱵᱚ ᱵᱟᱧᱪᱟᱣ ᱫᱟᱲᱮᱭᱟᱭ ᱠᱟᱱᱟ᱾ ᱛᱚᱵᱮ ᱦᱤᱡᱩᱜ ᱠᱟᱱ ᱫᱤᱱ ᱨᱮ ᱟᱨ ᱱᱚᱝᱠᱟ ᱡᱟᱦᱟᱸᱭ ᱡᱩᱫᱤ ᱠᱷᱚᱡᱚᱜᱼᱟᱭ, ᱜᱚᱲᱚ ᱥᱚᱯᱚᱦᱚᱫ ᱵᱚ ᱮᱢᱟᱭᱟ ᱪᱮ ᱵᱟᱝᱟ, ᱡᱩᱫᱤ ᱟᱯᱮ ᱠᱚᱣᱟᱜ ᱢᱚᱱᱮᱨᱮ ᱩᱭᱦᱟᱹᱨ ᱱᱚᱣᱟ ᱜᱮ ᱛᱟᱦᱮᱱᱟ, ᱛᱚᱵᱮ ᱤᱧ ᱫᱚ ᱱᱚᱣᱟ ᱜᱤᱧ ᱢᱮᱱᱟ, ᱵᱟᱝ ᱫᱚ ᱟᱡᱟᱜ ᱨᱳᱜᱽ ᱟᱡᱟᱨ ᱜᱮ, ᱵᱟᱝ ᱫᱚ ᱱᱚᱣᱟ ᱫᱷᱩᱲᱤ ᱫᱷᱟᱹᱨᱛᱤ ᱨᱮ ᱛᱟᱦᱮᱸ ᱨᱮᱱᱟᱜ ᱚᱠᱛᱚ ᱟᱡᱟᱜ ᱫᱚ ᱱᱤᱱᱟᱹᱜ ᱜᱮ ᱛᱟᱦᱮᱸ ᱠᱟᱱᱟ᱾ ᱵᱟᱵᱚ ᱢᱮᱱ ᱫᱟᱲᱮᱭᱟᱜᱼᱟ, ᱪᱟᱸᱫᱚ ᱵᱚᱸᱜᱟ ᱞᱤᱠᱷᱚᱱ, ᱵᱟᱝ ᱫᱚ ᱟᱵᱚᱣᱟᱜ ᱠᱚᱨᱚᱢ ᱠᱚᱯᱟᱲ ᱜᱮ᱾ ᱟᱫᱚ ᱱᱚᱣᱟ ᱜᱮ ᱟᱯᱮ ᱠᱚ ᱛᱟᱞᱟᱨᱮ ᱱᱚᱣᱟ ᱵᱷᱤᱰᱤᱭᱳ ᱦᱚᱛᱮᱛᱮ ᱱᱮᱦᱚᱨ ᱯᱮ ᱛᱟᱵᱚᱱᱟ, ᱜᱚᱲᱚ ᱥᱚᱯᱚᱦᱚᱫ ᱮᱢᱚᱜ ᱟᱞᱚᱵᱚᱱ ᱯᱟᱹᱪᱷᱞᱟᱹᱜ ᱢᱟ᱾ ᱱᱚᱝᱠᱟ ᱜᱮ ᱟᱨᱦᱚᱸ ᱡᱩᱫᱤ ᱦᱤᱡᱩᱜ ᱠᱟᱱ ᱫᱤᱱ ᱨᱮ ᱡᱟᱦᱟᱸᱭ ᱜᱚᱢᱠᱮ ᱠᱚ, ᱡᱟᱦᱟᱸᱭ ᱜᱟᱛᱮ ᱠᱚ, ᱡᱟᱦᱟᱸᱭ ᱵᱚᱭᱦᱟ ᱢᱤᱥᱤ ᱠᱚ, ᱟᱨ ᱵᱟᱝ ᱡᱟᱦᱟᱸᱭ ᱯᱩᱨᱩᱫᱷᱩᱞ ᱠᱚ, ᱡᱟᱦᱟᱸᱭ ᱜᱟᱹᱠᱷᱩᱲᱤᱭᱟᱹ ᱠᱚ ᱱᱚᱝᱠᱟᱱ ᱮᱴᱠᱮᱴᱚᱬᱮ ᱨᱮᱠᱚ ᱯᱟᱲᱟᱜ ᱠᱷᱟᱱ, ᱡᱩᱫᱤ ᱠᱚ ᱱᱮᱦᱚᱨ ᱟᱵᱚᱱ ᱠᱷᱟᱱ, ᱡᱟᱦᱟᱸ ᱛᱤᱱᱟᱹᱜ ᱫᱟᱲᱮ, ᱡᱟᱦᱟᱸ ᱛᱤᱱᱟᱹᱜ ᱥᱚᱢᱵᱷᱚᱵ, ᱱᱩᱭ ᱥᱟᱨ ᱛᱤᱠᱤᱱ ᱞᱮᱠᱟᱜᱮ ᱜᱚᱲᱚ ᱥᱚᱯᱚᱦᱚᱫ ᱵᱚ ᱮᱢᱟ ᱠᱤᱱ ᱢᱟ, ᱪᱮ ᱮᱢᱟ ᱠᱚ ᱢᱟ᱾ ᱟᱨ ᱟᱞᱚᱵᱚᱱ ᱩᱭᱦᱟᱹᱨ ᱢᱟ, ᱩᱱᱟᱹᱜ ᱜᱟᱱ ᱜᱚᱲᱚ ᱥᱚᱯᱚᱦᱚᱫ ᱮᱢ ᱠᱟᱛᱮ ᱨᱮᱦᱚᱸ ᱢᱤᱫ ᱦᱚᱲ ᱡᱩᱫᱤ ᱵᱟᱭ ᱵᱟᱧᱪᱟᱜ ᱠᱟᱱᱟ, ᱟᱵᱚᱣᱟᱜ ᱜᱚᱲᱚ ᱥᱚᱯᱚᱦᱚᱫ ᱮᱢ ᱠᱟᱛᱮ ᱯᱷᱟᱭᱫᱟ ᱪᱮᱫ? ᱛᱚᱵᱮ ᱱᱚᱣᱟ ᱟᱞᱚᱵᱚᱱ ᱩᱭᱦᱟᱹᱨ ᱢᱟ᱾ ᱱᱚᱣᱟ ᱩᱭᱦᱟᱹᱨ ᱠᱟᱛᱮ ᱢᱚᱱᱮ ᱟᱞᱚᱵᱚᱱ ᱨᱟᱹᱯᱩᱫ ᱢᱟ᱾ ᱟᱵᱚᱣᱟᱜ ᱱᱚᱣᱟ ᱩᱭᱦᱟᱹᱨ ᱠᱩᱠᱢᱩ ᱟᱞᱚᱵᱚᱱ ᱴᱷᱟᱥᱨᱟᱭ ᱢᱟ, ᱟᱞᱚᱵᱚᱱ ᱢᱚᱥᱨᱟᱭ ᱢᱟ᱾ ᱛᱚᱵᱮ ᱤᱧ ᱫᱚ ᱱᱚᱣᱟ ᱜᱤᱧ ᱢᱮᱱᱟ, ᱦᱤᱡᱩᱜ ᱠᱟᱱ ᱫᱤᱱ ᱨᱮᱦᱚᱸ ᱡᱟᱦᱟᱸᱭ ᱡᱩᱫᱤ ᱨᱟᱜᱟᱭ, ᱡᱟᱦᱟᱸᱭ ᱡᱩᱫᱤ ᱱᱮᱦᱚᱨᱚᱜᱼᱟᱭ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ, ᱮᱱᱠᱷᱟᱱ ᱡᱟᱦᱟᱸ ᱛᱤᱱᱟᱹᱜ ᱜᱮ ᱪᱟᱣᱞᱮ ᱡᱩᱫᱤ ᱠᱷᱚᱡᱟᱭ, ᱢᱤᱢᱤᱫ ᱪᱩᱯᱩᱫ ᱠᱟᱛᱮ ᱨᱮᱦᱚᱸ, ᱢᱤᱫ ᱥᱮᱨᱦᱟ ᱠᱟᱛᱮ ᱨᱮᱦᱚᱸ, ᱢᱤᱫ ᱯᱟᱹᱭᱞᱟᱹ ᱠᱟᱛᱮ ᱨᱮᱦᱚᱸ, ᱴᱟᱠᱟ ᱯᱩᱭᱥᱟᱹ ᱡᱩᱫᱤ ᱠᱷᱚᱡᱟᱭ, 1 ᱴᱟᱠᱟ ᱠᱟᱛᱮ ᱨᱮᱦᱚᱸ, 2 ᱴᱟᱠᱟ ᱠᱟᱛᱮ ᱨᱮᱦᱚᱸ, ᱟᱨ ᱵᱟᱝ 5 ᱴᱟᱠᱟ ᱠᱟᱛᱮ ᱨᱮᱦᱚᱸ, ᱜᱚᱲᱚ ᱥᱚᱯᱚᱦᱚᱫ ᱫᱚ ᱛᱟᱦᱮᱱ ᱢᱟᱜᱮ᱾ ᱜᱚᱲᱚ ᱥᱚᱯᱚᱦᱚᱫ ᱮᱯᱮᱢ ᱥᱟᱶᱛᱮ ᱟᱵᱚᱣᱟᱜ ᱫᱩᱞᱟᱹᱲ ᱟᱨ ᱟᱵᱚᱣᱟᱜ ᱡᱩᱢᱤᱫ ᱟᱨ ᱟᱵᱚᱣᱟᱜ ᱥᱟᱹᱜᱟᱹᱭ ᱡᱮᱢᱚᱱ ᱡᱟᱭᱡᱩᱜᱽ ᱡᱤᱭᱟᱹᱲ ᱟᱨ ᱱᱟᱯᱟᱭ ᱨᱮᱜᱮ ᱛᱟᱦᱮᱸ ᱠᱚᱜ ᱢᱟ᱾ ᱛᱚᱵᱮ ᱢᱟ, ᱫᱩᱠ ᱢᱟ ᱰᱷᱮᱨ ᱛᱮᱫ ᱵᱩᱡᱷᱟᱹᱜ ᱠᱟᱱ ᱜᱮᱭᱟ᱾ ᱛᱮᱦᱮᱧ ᱟᱵᱚ ᱠᱚ ᱛᱟᱞᱟᱨᱮ ᱡᱟᱦᱟᱸᱭ ᱦᱟᱹᱥᱤ ᱠᱩᱥᱤ ᱨᱟᱹᱥᱠᱟᱹᱭ ᱟᱹᱜᱩ ᱟᱵᱚᱱᱟ, ᱩᱱᱤ ᱡᱚᱠᱷᱚᱱ ᱟᱵᱚ ᱠᱚ ᱛᱟᱞᱟᱨᱮ ᱴᱟᱴᱠᱟᱭ ᱟᱸᱡᱮᱫ ᱥᱟᱹᱨᱤᱜᱼᱟ, ᱱᱚᱣᱟ ᱠᱷᱚᱱ ᱫᱩᱠ ᱟᱨ ᱪᱮᱫ ᱵᱚ ᱢᱮᱱ ᱫᱟᱲᱮᱭᱟᱜᱼᱟ? ᱟᱫᱚ ᱚᱱᱟᱛᱮ ᱤᱧᱟᱹᱜ ᱱᱮᱦᱚᱨ ᱫᱚ ᱱᱚᱣᱟ ᱜᱮ, ᱛᱮᱦᱮᱧ ᱴᱷᱚᱯᱚᱝ ᱥᱟᱨ ᱛᱟᱹᱠᱤᱱ ᱡᱟᱦᱟᱸ ᱛᱤᱱᱟᱹᱜ ᱠᱟᱹᱣᱰᱤ ᱜᱚᱲᱚ ᱥᱚᱯᱚᱦᱚᱫ ᱮᱢ ᱠᱟᱛᱮ ᱦᱚᱸ ᱡᱚᱠᱷᱚᱱ ᱵᱟᱝ ᱵᱚ ᱵᱟᱧᱪᱟᱣ ᱫᱟᱲᱮᱭᱟᱫ ᱠᱤᱱᱟ, ᱟᱵᱚᱣᱟᱜ ᱡᱟᱦᱟᱸ ᱩᱭᱦᱟᱹᱨ ᱟᱸᱥ ᱠᱩᱠᱢᱩ ᱛᱟᱦᱮᱸ ᱠᱟᱱᱟ, ᱚᱱᱟ ᱵᱟᱝ ᱜᱮᱞᱮ ᱵᱤᱞᱤ ᱞᱮᱱ ᱜᱮᱭᱟ᱾ ᱛᱚᱵᱮ ᱦᱤᱡᱩᱜ ᱠᱟᱱ ᱫᱤᱱ ᱨᱮ ᱱᱚᱣᱟ ᱚᱵᱚᱥᱛᱷᱟ, ᱱᱚᱣᱟ ᱜᱷᱚᱴᱚᱱ ᱠᱚ ᱧᱮᱞ ᱵᱟᱲᱟ ᱠᱟᱛᱮ ᱢᱚᱱᱮᱨᱮ ᱦᱤᱫᱤᱡ ᱟᱞᱚᱵᱚᱱ ᱫᱚᱦᱚᱭ ᱢᱟ, ᱯᱟᱪᱷᱮᱫ ᱛᱮᱦᱮᱧ ᱜᱚᱲᱚ ᱥᱚᱯᱚᱦᱚᱫ ᱤᱧ ᱮᱢᱚᱜ ᱠᱟᱱᱟ, ᱩᱱᱤ ᱦᱚᱲ ᱵᱟᱭ ᱵᱟᱧᱪᱟᱜᱼᱟ, ᱤᱧᱟᱹᱜ ᱩᱭᱦᱟᱹᱨ ᱵᱟᱝ ᱜᱮᱞᱮ ᱵᱤᱞᱤᱜᱼᱟ, ᱡᱟᱦᱟᱸ ᱩᱭᱦᱟᱹᱨ ᱛᱮ ᱤᱧ ᱜᱚᱲᱚ ᱥᱚᱯᱚᱦᱚᱫ ᱤᱧ ᱮᱢᱚᱜ ᱠᱟᱱᱟ, ᱚᱱᱟ ᱟᱞᱚᱵᱚᱱ ᱩᱭᱦᱟᱹᱨ ᱢᱟ᱾ ᱟᱨ ᱦᱤᱡᱩᱜ ᱠᱟᱱ ᱫᱤᱱ ᱨᱮᱦᱚᱸ ᱟᱵᱚᱣᱟᱜ ᱜᱚᱲᱚ ᱥᱚᱯᱚᱦᱚᱫ ᱱᱚᱝᱠᱟ ᱜᱮ ᱛᱟᱦᱮᱸ ᱠᱚᱜ ᱢᱟ᱾ ᱛᱚᱵᱮ ᱢᱟ, ᱡᱚᱦᱟᱨ᱾ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱛᱤᱱᱟᱹᱜ ᱜᱚᱲᱚ ᱥᱚᱯᱚᱦᱚᱫ ᱯᱮ ᱮᱢ ᱟᱠᱟᱫ ᱟᱨ ᱡᱟᱦᱟᱸ ᱛᱤᱱᱟᱹᱜ ᱥᱟᱨ ᱛᱤᱠᱤᱱ ᱧᱩᱛᱩᱢ ᱛᱮ ᱵᱷᱤᱰᱤᱭᱳ ᱯᱮ ᱯᱟᱥᱱᱟᱣ ᱟᱠᱟᱫ, ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱭᱢᱟ ᱥᱟᱨᱦᱟᱣ, ᱟᱹᱰᱤ ᱫᱷᱟᱣ ᱛᱮ ᱥᱟᱨᱦᱟᱣ᱾ ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱠᱮᱫ ᱛᱟᱵᱚᱱᱟ᱾ ᱟᱨᱦᱚᱸ ᱱᱚᱝᱠᱟ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾